ᱛᱚ ᱡᱚᱦᱟᱨ ᱜᱮ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱵᱞᱚᱜ ᱥᱟᱶᱛᱮ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱟᱨ ᱛᱮᱦᱮᱧ ᱟᱞᱮ ᱢᱮᱱᱟᱜ ᱟᱠᱟᱫ ᱞᱮᱭᱟ ᱱᱚᱣᱟ ᱟᱡᱚᱫᱤᱭᱟᱹ ᱵᱩᱨᱩ ᱪᱮᱛᱟᱱ ᱨᱮ᱾ ᱢᱮᱱᱫᱚ ᱦᱚᱞᱟ 16 ᱛᱟᱹᱨᱤᱠᱷ ᱡᱟᱦᱟᱸ ᱯᱟᱨᱚᱢᱮᱱᱟ, ᱦᱚᱞᱟ ᱜᱮ ᱟᱞᱮ ᱞᱮ ᱥᱮᱴᱮᱨ ᱟᱠᱟᱱᱟ᱾ ᱛᱚ ᱦᱚᱞᱟ ᱢᱤᱫ ᱥᱮᱱᱴᱟᱨ ᱟᱞᱮ ᱞᱮ ᱵᱷᱤᱡᱤᱴ ᱟᱠᱟᱫᱼᱟ, ᱟᱨ ᱡᱟᱦᱟᱸ ᱫᱚ ᱦᱟᱸᱜ ᱟᱵᱚ ᱵᱟᱨᱭᱟ ᱯᱮᱭᱟ ᱪᱮᱱᱮᱞ ᱨᱮᱵᱚᱱ ᱧᱮᱧᱟᱢᱟ, ᱡᱟᱦᱟᱸᱭ ᱠᱚ ᱦᱟᱸᱜ ᱦᱚᱞᱟ ᱥᱮᱴᱮᱨ ᱢᱮᱱᱟᱜ ᱟᱠᱟᱫ ᱞᱮᱭᱟ᱾ ᱟᱨ ᱚᱱᱟᱜᱮ ᱱᱚᱜᱼᱚᱭ ᱱᱤᱛᱚᱜ ᱵᱚᱱ ᱧᱮᱞᱮᱫ ᱜᱮᱭᱟ, ᱱᱚᱣᱟ ᱢᱟᱲᱟᱝ ᱦᱚᱸ ᱱᱚᱣᱟ ᱱᱚᱰᱮ ᱵᱷᱤᱰᱤᱭᱳ ᱵᱮᱱᱟᱣ ᱦᱩᱭ ᱞᱮᱱᱟ, ᱡᱟᱦᱟᱸ ᱫᱚ ᱫᱟᱨᱟᱦᱟᱨᱟ ᱨᱤᱥᱚᱨᱴ, ᱫᱟᱨᱟᱦᱟᱨᱟ ᱵᱟᱫᱚᱞᱤ ᱨᱤᱥᱚᱨᱴ ᱡᱟᱦᱟᱸ ᱢᱮᱱᱟᱜ ᱟᱠᱟᱫᱟ, ᱱᱚᱰᱮ ᱜᱮ ᱦᱚᱞᱟ 16 ᱛᱟᱹᱨᱤᱠᱷ ᱨᱮ ᱦᱮᱡ ᱠᱟᱛᱮ ᱱᱚᱰᱮ ᱜᱮ ᱟᱞᱮ ᱞᱮ ᱵᱟᱥᱟᱣ ᱟᱠᱟᱱᱟ᱾ ᱟᱨ ᱡᱟᱦᱟᱸ ᱱᱚᱰᱮᱱᱟᱜ ᱠᱟᱹᱢᱤ ᱦᱚᱨᱟ ᱤᱫᱤ ᱠᱟᱛᱮ ᱛᱮᱦᱮᱧ ᱥᱮ 16 ᱛᱟᱹᱨᱤᱠᱷ ᱨᱮ ᱡᱟᱦᱟᱸ ᱟᱞᱮ ᱞᱮ ᱥᱮᱴᱮᱨ ᱞᱮᱱ ᱫᱚ, ᱦᱚᱞᱟ ᱚᱱᱟ ᱵᱟᱭ ᱦᱩᱭ ᱟᱠᱟᱱᱟ᱾ ᱛᱚ ᱚᱱᱟ ᱞᱟᱹᱜᱤᱫ ᱛᱮ ᱟᱞᱮ ᱦᱟᱸᱜ ᱱᱚᱜᱼᱚᱭ ᱛᱮᱦᱮᱧ ᱞᱮ ᱥᱟᱹᱛ ᱥᱟᱯᱲᱟᱣ ᱮᱱᱟ ᱥᱮᱛᱟᱜ ᱥᱮᱛᱟᱜ᱾ ᱟᱨ ᱪᱚᱞᱚ ᱮᱱᱠᱷᱟᱱ ᱱᱚᱣᱟ ᱟᱵᱚ ᱡᱮᱞᱮᱧ ᱥᱮᱨᱮᱧ ᱟᱵᱚ ᱵᱚ ᱪᱟᱞᱟᱜᱼᱟ᱾ ᱱᱚᱰᱮ ᱡᱟᱦᱟᱸ ᱞᱮᱠᱟ ᱟᱵᱚ ᱵᱚᱱ ᱧᱮᱞ ᱞᱮᱫ ᱜᱮᱭᱟ, ᱡᱟᱦᱟᱸ ᱥᱳᱥᱟᱞ ᱢᱤᱰᱤᱭᱟ ᱨᱮ ᱢᱤᱫ ᱵᱟᱨ ᱟᱲᱟᱝ ᱨᱚᱲ ᱞᱮᱱ ᱜᱮᱭᱟ ᱡᱮ ᱟᱞᱮᱭᱟᱜ ᱠᱟᱹᱢᱤ ᱮᱠᱷᱚᱱᱳ ᱵᱟᱹᱠᱤ ᱢᱮᱱᱟᱜ ᱜᱮᱭᱟ, ᱥᱮ ᱥᱮᱨᱮᱧ ᱨᱮᱱ ᱦᱚᱲᱟᱜ ᱦᱚᱸ ᱱᱮᱣᱛᱟ, ᱟᱠᱚᱣᱟᱜ ᱨᱤᱠᱩᱭᱮᱥᱴ ᱢᱮᱱᱟᱜ ᱟᱠᱟᱫᱟ ᱡᱮ ᱡᱟᱦᱟᱸᱭ ᱠᱚ ᱟᱯᱮ ᱯᱮ ᱦᱮᱡ ᱞᱮᱱ ᱫᱚ ᱱᱚᱣᱟ ᱫᱚᱲᱦᱟ ᱞᱮᱠᱟᱛᱮ ᱟᱨᱦᱚᱸ ᱱᱚᱰᱮ ᱥᱮᱴᱮᱨᱚᱜ᱾ ᱛᱚ ᱚᱱᱟᱜᱮ ᱟᱨᱚ ᱥᱮᱴᱮᱨ ᱦᱩᱭ ᱟᱠᱟᱱᱟ᱾ ᱟᱨ ᱦᱚᱸᱜᱼᱚᱭ ᱱᱤᱛᱚᱜ ᱥᱟᱹᱛ ᱥᱟᱯᱲᱟᱣ ᱠᱟᱛᱮ ᱱᱚᱸᱰᱮ ᱠᱷᱚᱱ ᱩᱰᱩᱝᱚᱜ ᱦᱩᱭᱩᱜ ᱞᱟᱹᱜᱤᱫ᱾ ᱟᱨ ᱪᱚᱞᱚ ᱮᱱᱠᱷᱟᱱ ᱛᱮᱦᱮᱧᱟᱜ ᱠᱟᱹᱢᱤ ᱦᱚᱨᱟ ᱵᱚᱱ ᱧᱮᱞᱟ᱾ ᱥᱟᱶ ᱥᱟᱶᱛᱮ ᱦᱚᱞᱟᱱᱟᱜ ᱡᱟᱦᱟᱸ 16 ᱛᱟᱹᱨᱤᱠᱷ ᱨᱮ ᱢᱤᱫ ᱥᱮᱱᱴᱟᱨ ᱡᱟᱦᱟᱸ ᱞᱮ ᱵᱷᱤᱡᱤᱴ ᱠᱟᱫᱟ, ᱚᱱᱟ ᱫᱚ ᱦᱩᱭᱩᱜ ᱠᱟᱱᱟ ᱦᱟᱸᱜ ᱥᱚᱱᱛᱳᱥ ᱥᱚᱨᱮᱱ ᱜᱚᱢᱠᱮᱭᱟᱜ ᱢᱤᱫᱴᱮᱱ ᱥᱮᱱᱴᱟᱨ᱾ ᱛᱚ ᱚᱱᱟ ᱦᱟᱸᱜ ᱨᱮᱭᱟᱜ ᱵᱷᱤᱰᱤᱭᱳ ᱵᱚᱱ ᱧᱟᱢᱟ᱾ ᱟᱨ ᱛᱮᱦᱮᱧᱟᱜ ᱠᱟᱹᱢᱤ ᱦᱚᱨᱟ ᱵᱟᱠᱷᱨᱟ ᱛᱮ ᱮᱱᱠᱷᱟᱱ ᱦᱟᱸᱜ ᱪᱚᱞᱚ ᱵᱚᱱ ᱧᱮᱞ ᱞᱮᱜᱮ ᱪᱮᱫ ᱞᱮᱠᱟ᱾ ᱟᱨ ᱛᱮᱦᱮᱧ ᱱᱚᱰᱮ ᱱᱚᱣᱟ ᱨᱤᱥᱚᱨᱴ ᱡᱟᱦᱟᱸ ᱢᱮᱱᱟᱜ ᱞᱮ, ᱱᱚᱰᱮ ᱠᱷᱚᱱ ᱱᱚᱜᱼᱚᱭ ᱞᱮ ᱥᱟᱹᱛ ᱥᱟᱯᱲᱟᱣ ᱮᱱᱟ, ᱱᱚᱰᱮ ᱠᱷᱚᱱ ᱟᱨᱚ ᱞᱮ ᱪᱟᱞᱟᱜ ᱞᱟᱹᱜᱤᱫ ᱢᱤᱫ ᱥᱮᱱᱴᱟᱨ, ᱡᱟᱦᱟᱸ ᱫᱚ ᱟᱵᱚ ᱟᱹᱰᱤ ᱦᱚᱸ ᱫᱤᱥᱚᱢ ᱨᱮᱱ ᱦᱚᱲ ᱟᱹᱰᱤ ᱜᱟᱱ ᱦᱟᱸᱜ ᱟᱵᱚ ᱵᱟᱵᱚᱱ ᱵᱟᱲᱟᱭᱟ ᱡᱮ ᱱᱚᱣᱟ ᱟᱡᱚᱫᱤᱭᱟᱹ ᱵᱩᱨᱩ ᱪᱮᱛᱟᱱ ᱨᱮ ᱛᱤᱱᱟᱹᱜ ᱜᱟᱱ ᱥᱮᱱᱴᱟᱨ ᱪᱟᱞᱟᱜ ᱠᱟᱱᱟ᱾ ᱛᱚ ᱟᱞᱮ ᱞᱮ ᱠᱩᱨᱩᱢᱩᱴᱩᱭᱮᱫᱼᱟ, ᱪᱮᱥᱴᱟᱭᱮᱫᱼᱟ ᱞᱮ ᱡᱮ ᱢᱤᱫ ᱵᱟᱨ ᱥᱮᱱᱴᱟᱨ ᱟᱯᱮ ᱠᱚ ᱩᱫᱩᱜ ᱥᱟᱢᱟᱝ ᱨᱮᱭᱟᱜ, ᱫᱤᱥᱚᱢ ᱦᱚᱲ ᱴᱷᱮᱱ ᱥᱟᱢᱟᱝ ᱨᱮᱱᱟᱜ᱾ ᱛᱚ ᱪᱚᱞᱚ ᱵᱚᱱ ᱮᱱᱠᱷᱟᱱ ᱱᱚᱝᱠᱟ ᱜᱮ ᱦᱟᱸᱜ ᱡᱚᱲᱟᱣ ᱜᱮᱵᱚᱱ ᱛᱟᱦᱮᱱ ᱢᱟ ᱱᱚᱣᱟ ᱵᱞᱚᱜ ᱨᱮ᱾ ᱟᱵᱚ ᱵᱚᱱ ᱠᱩᱨᱩᱢᱩᱴᱩᱭᱟ ᱛᱤᱱᱟᱹᱜ ᱜᱟᱱ ᱵᱚᱱ ᱩᱫᱩᱜ ᱫᱟᱲᱮᱭᱟᱜ ᱠᱟᱱᱟ᱾ ᱦᱳᱭ ᱢᱟ ᱮᱱᱠᱷᱟᱱ ᱱᱤᱛ ᱞᱮᱠᱟᱱ ᱟᱞᱮ ᱢᱩᱪᱟᱹᱫ ᱫᱷᱟᱹᱨᱤᱡ ᱱᱚᱜᱼᱚᱭ ᱥᱟᱹᱛ ᱥᱟᱯᱲᱟᱣ ᱮᱱᱟᱞᱮ᱾ ᱟᱨ ᱮᱱᱠᱷᱟᱱ ᱪᱚᱞᱚ ᱱᱚᱣᱟ ᱫᱟᱨᱟᱦᱟᱨᱟ, ᱡᱟᱦᱟᱸ ᱫᱟᱨᱟᱦᱟᱨᱟ ᱵᱟᱫᱚᱞᱤ ᱨᱤᱥᱚᱨᱴ ᱠᱷᱚᱱ ᱟᱵᱚ ᱵᱚᱱ ᱪᱟᱞᱟᱜᱼᱟ, ᱪᱮᱫ ᱠᱟᱱᱟ? ᱠᱚᱢᱞᱟ ᱵᱟᱦᱟᱞ ᱵᱟᱝ? ᱛᱚ ᱠᱚᱢᱞᱟ ᱵᱟᱦᱟᱞ ᱟᱛᱳ ᱨᱮ ᱢᱤᱫ ᱥᱮᱱᱴᱟᱨ ᱢᱮᱱᱟᱜᱼᱟ, ᱡᱟᱦᱟᱸ ᱫᱚ ᱚᱸᱰᱮ ᱵᱟᱨᱭᱟ ᱢᱚᱦᱤᱞᱟ ᱥᱮ ᱵᱟᱨᱭᱟ ᱛᱤᱨᱞᱟᱹ ᱠᱤᱱ ᱪᱟᱞᱟᱣᱟ᱾ ᱛᱚ ᱚᱸᱰᱮᱱᱟᱜ ᱥᱮᱱᱴᱟᱨ ᱟᱵᱚ ᱵᱚ ᱱᱤᱛᱚᱜ ᱯᱳᱭᱞᱳ ᱞᱮᱠᱟᱛᱮ ᱚᱸᱰᱮᱱᱟᱜ ᱥᱮᱱᱴᱟᱨ ᱵᱚᱱ ᱵᱷᱤᱡᱤᱴᱟ᱾ ᱟᱨ ᱦᱚᱞᱟ ᱯᱟᱨᱚᱢᱮᱱ 16 ᱛᱟᱹᱨᱤᱠᱷ ᱨᱮ ᱡᱟᱦᱟᱸ, ᱚᱱᱟ ᱢᱟ ᱢᱤᱫ ᱥᱮᱱᱴᱟᱨ ᱵᱷᱤᱡᱤᱴ ᱦᱩᱭ ᱠᱟᱱ ᱜᱮᱭᱟ᱾ ᱡᱟᱦᱟᱸ ᱦᱚᱞᱟ ᱥᱮᱱᱴᱟᱨ ᱦᱟᱸᱜ ᱵᱷᱤᱡᱤᱴ ᱦᱩᱭ ᱠᱟᱱ ᱛᱟᱦᱮᱱᱟ, ᱱᱚᱣᱟ ᱨᱮᱭᱟᱜ ᱧᱩᱛᱩᱢ ᱫᱚ ᱦᱩᱭᱩᱜ ᱠᱟᱱᱟ ᱵᱷᱩᱵᱩᱠᱫᱟ ᱥᱤᱥᱩ ᱥᱤᱠᱠᱷᱟ ᱠᱮᱱᱫᱨᱚ᱾ ᱛᱚ ᱚᱱᱟ ᱨᱮᱭᱟᱜ ᱵᱷᱤᱰᱤᱭᱳ ᱵᱚᱱ ᱧᱟᱢᱟ᱾ ᱟᱨ ᱮᱱᱠᱷᱟᱱ ᱦᱟᱸᱜ ᱪᱚᱞᱚ, ᱟᱨ ᱵᱟᱹᱠᱤ ᱜᱚᱢᱠᱮ ᱠᱚ᱾ ᱛᱚ ᱦᱚᱸᱜᱼᱚᱭ ᱧᱮᱞᱮᱜᱼᱟ ᱵᱚᱱ ᱱᱚᱣᱟ ᱡᱟᱦᱟᱸ ᱫᱟᱨᱟᱦᱟᱨᱟ ᱵᱟᱫᱚᱞᱤ ᱨᱤᱥᱚᱨᱴ ᱨᱮ ᱛᱟᱦᱮᱸ ᱦᱩᱭ ᱞᱮᱱ ᱫᱚ, ᱦᱚᱞᱟ 16 ᱛᱟᱹᱨᱤᱠᱷ ᱨᱮ ᱦᱮᱡ ᱦᱩᱭ ᱞᱮᱱ ᱫᱚ᱾ ᱟᱨ ᱜᱮ ᱱᱚᱰᱮ ᱠᱷᱚᱱ ᱱᱤᱛᱚᱜ ᱪᱟᱞᱟᱜ ᱦᱩᱭᱩᱜᱼᱟ, ᱡᱟᱦᱟᱸ ᱫᱚᱵᱚ ᱱᱚᱣᱟ ᱵᱩᱨᱩ ᱪᱮᱛᱟᱱ ᱨᱮᱜᱮ ᱢᱤᱫ ᱟᱛᱳ ᱢᱮᱱᱟᱜᱼᱟ, ᱡᱟᱦᱟᱸ ᱫᱚᱠᱚ ᱢᱮᱛᱟᱜ ᱠᱟᱱᱟ ᱠᱚᱢᱞᱟ ᱵᱚᱦᱟᱞ᱾ ᱟᱨ ᱠᱚᱢᱞᱟ ᱵᱚᱦᱟᱞ, ᱚᱸᱰᱮ ᱢᱤᱫᱴᱮᱱ ᱡᱟᱦᱟᱸ ᱥᱮᱱᱴᱟᱨ ᱱᱚᱝᱠᱟ ᱪᱟᱞᱟᱜᱼᱟ, ᱤᱛᱩᱱ ᱟᱥᱲᱟ ᱪᱟᱞᱟᱜᱼᱟ᱾ ᱟᱨ ᱚᱱᱟ ᱤᱛᱩᱱ ᱟᱥᱲᱟ ᱠᱷᱚᱱ, ᱤᱛᱩᱱ ᱟᱥᱲᱟ ᱦᱟᱸᱜ ᱚᱸᱰᱮᱱᱟᱜ ᱡᱟᱦᱟᱸ ᱵᱟᱨᱭᱟ ᱛᱤᱨᱞᱟᱹ ᱠᱚ ᱯᱟᱲᱦᱟᱣ ᱠᱤᱱ ᱫᱚ, ᱟᱨ ᱱᱩᱠᱤᱱᱟᱜ ᱚᱸᱰᱮ ᱱᱤᱭᱩᱡᱽ ᱠᱟᱵᱷᱟᱨ ᱠᱟᱛᱮᱫ ᱥᱮ ᱱᱚᱣᱟ ᱤᱛᱩᱱ ᱟᱥᱲᱟ ᱟᱵᱚ ᱥᱚᱫᱚᱨ ᱠᱟᱛᱮᱫ, ᱫᱤᱭᱮ ᱤᱱᱟᱹ ᱠᱤ ᱛᱟᱭᱚᱢ ᱦᱟᱸᱜ ᱟᱵᱚ ᱱᱚᱣᱟ ᱡᱮᱞᱮᱧ ᱥᱮᱨᱮᱧ ᱵᱚᱱ ᱪᱟᱞᱟᱜ ᱠᱟᱱᱟ᱾ ᱟᱨ ᱮᱱᱠᱷᱟᱱ ᱪᱚᱞᱚ ᱦᱟᱸᱜ ᱱᱚᱝᱠᱟ ᱜᱮ ᱡᱚᱯᱲᱟᱣ ᱵᱚᱱ ᱛᱟᱦᱮᱱ᱾ ᱥᱮᱴᱮᱨ ᱢᱮᱱᱟᱜ ᱞᱮᱭᱟ ᱥᱟᱶᱛᱟ ᱮᱵᱷᱮᱱ ᱥᱟᱶᱛᱮ ᱴᱤᱵᱷᱤ ᱫᱤᱥᱚᱢ ᱥᱟᱶᱛᱮ ᱚᱱᱤᱞ ᱪᱚᱱᱫᱨᱚ ᱢᱟᱱᱰᱤ ᱚᱯᱷᱤᱥᱤᱭᱟᱞ ᱥᱟᱶᱛᱮ ᱱᱚᱣᱟ ᱵᱤᱫᱩ ᱪᱟᱸᱫᱟᱱ ᱤᱭᱩᱴᱩᱵᱽ ᱪᱮᱱᱮᱞ᱾ ᱛᱚ ᱮᱱᱠᱷᱟᱱ ᱪᱚᱞᱚ ᱟᱵᱚ ᱱᱚᱝᱠᱟ ᱜᱮ ᱦᱟᱸᱜ ᱡᱚᱯᱲᱟᱣ ᱵᱚᱱ ᱛᱟᱦᱮᱱ ᱢᱟ᱾ ᱟᱨ ᱵᱚᱱ ᱧᱮᱞ ᱧᱟᱢᱟ ᱱᱚᱸᱰᱮᱱᱟᱜ ᱟᱯᱰᱮᱴ ᱱᱤᱭᱩᱡᱽ᱾ ᱟᱨ ᱛᱮᱦᱮᱧᱟᱜ ᱵᱟᱠᱷᱨᱟ ᱛᱮ ᱦᱟᱸᱜ ᱱᱚᱣᱟ ᱪᱮᱫ ᱠᱚ ᱤᱭᱟᱹᱣ ᱠᱟᱜᱼᱟ, ᱡᱮᱞᱮᱧ ᱥᱮᱨᱮᱧ ᱨᱮᱱ ᱦᱚᱲ ᱪᱮᱫ ᱞᱮᱠᱟ ᱟᱨ ᱪᱮᱫ ᱟᱞᱮ ᱴᱷᱮᱱ ᱱᱮᱣᱛᱟ ᱨᱮᱭᱟᱜ ᱨᱤᱠᱩᱭᱮᱥᱴ ᱠᱚ ᱫᱚᱦᱚ ᱞᱮᱜᱼᱟ, ᱚᱱᱟ ᱠᱚ ᱟᱵᱚ ᱵᱚᱱ ᱧᱮᱞᱟ ᱛᱮᱦᱮᱧᱟᱜ ᱠᱟᱹᱢᱤ ᱦᱚᱨᱟ᱾ ᱮᱱᱠᱷᱟᱱ ᱪᱚᱞᱚ᱾ ᱦᱚᱸᱜᱼᱚᱭ ᱵᱚᱱ ᱧᱮᱞᱮᱜᱼᱟ ᱡᱟᱦᱟᱸ ᱱᱚᱣᱟ ᱫᱟᱨᱟᱦᱟᱨᱟ ᱵᱟᱫᱚᱞᱤ ᱨᱤᱥᱚᱨᱴ, ᱟᱨ ᱱᱚᱣᱟ ᱨᱤᱥᱚᱨᱴ ᱠᱷᱚᱱ ᱦᱚᱸᱜᱼᱚᱭ ᱱᱟ ᱡᱟᱦᱟᱸ ᱡᱷᱟᱨᱱᱟ ᱥᱮᱱ ᱪᱟᱞᱟᱣ ᱠᱟᱱᱟ, ᱱᱚᱣᱟ ᱡᱷᱟᱨᱱᱟ ᱤᱭᱟᱹ ᱨᱮᱜᱮ ᱢᱤᱫ ᱤᱛᱩᱱ ᱟᱥᱲᱟ ᱪᱟᱞᱟᱜ ᱠᱟᱱᱟ᱾ ᱱᱚᱣᱟ ᱤᱛᱩᱱ ᱟᱥᱲᱟ ᱨᱮᱭᱟᱜ, ᱮᱱᱠᱷᱟᱱ ᱵᱚᱱ ᱱᱚᱰᱮ ᱵᱚᱱ ᱵᱷᱤᱡᱤᱴ ᱛᱟᱨᱟᱭᱟ ᱟᱨ ᱵᱚᱱ ᱧᱮᱞᱟ ᱱᱚᱰᱮ ᱛᱤᱱᱟᱹᱜ ᱜᱟᱱ ᱥᱴᱩᱰᱮᱱᱴ ᱢᱮᱱᱟᱜ ᱠᱚᱣᱟ, ᱥᱟᱶᱛᱮ ᱢᱟᱪᱮᱫ ᱠᱚ ᱥᱟᱶᱛᱮ ᱵᱚᱱ ᱧᱟᱯᱟᱢᱟ, ᱢᱤᱫ ᱵᱟᱨ ᱠᱟᱛᱷᱟ ᱟᱵᱚ ᱵᱚ ᱧᱮᱞ ᱛᱟᱨᱟᱭᱟ, ᱨᱚᱯᱚᱲ ᱛᱟᱨᱟᱭᱟ ᱢᱤᱫ ᱵᱟᱨ ᱠᱟᱛᱷᱟ᱾ ᱛᱚ ᱚᱱᱟᱜᱮ ᱦᱟᱸᱜ ᱜᱚᱢᱠᱮ ᱠᱚᱠᱚ ᱢᱟᱲᱟᱝ ᱠᱟᱱᱟ᱾ ᱮᱠᱫᱚᱢ ᱱᱚᱜᱼᱚᱭ ᱵᱚᱱ ᱧᱮᱞᱮᱜᱼᱟ, ᱱᱚᱜᱼᱚᱭ ᱫᱟᱨᱟᱦᱟᱨᱟ ᱵᱟᱫᱚᱞᱤ ᱨᱤᱥᱚᱨᱴ, ᱚᱱᱟ ᱮᱠᱫᱚᱢ ᱠᱩᱰᱟᱹᱢ ᱥᱮᱫ ᱨᱮᱜᱮ ᱵᱚᱱ ᱢᱮᱱ ᱫᱟᱲᱮᱭᱟᱜᱼᱟ ᱢᱮᱱᱟᱜ ᱟᱠᱟᱫᱟ᱾ ᱦᱟᱱᱠᱩ ᱠᱚ ᱧᱮᱞᱚᱜ ᱠᱟᱱ, ᱜᱚᱢᱠᱮ ᱠᱚ ᱢᱟᱲᱟᱝ ᱠᱟᱱᱟ᱾ ᱟᱨ ᱱᱚᱰᱮ ᱵᱚᱱ ᱧᱮᱞᱮᱫ ᱠᱚᱣᱟ, ᱱᱚᱰᱮ ᱦᱚᱸ ᱢᱤᱫ ᱢᱚᱦᱤᱞᱟ ᱢᱟᱪᱮᱫ ᱜᱮ ᱧᱮᱞᱚᱜ ᱠᱟᱱᱟᱭ᱾ ᱛᱚ ᱪᱚᱞᱚ, ᱮᱱᱠᱷᱟᱱ ᱠᱟᱹᱴᱤᱡ ᱵᱚᱱ ᱨᱚᱯᱚᱲ ᱛᱟᱨᱟ ᱞᱮᱱᱜᱮ᱾ ᱪᱚᱞᱚ, ᱦᱚᱸᱜᱼᱚᱭ ᱵᱚᱱ ᱥᱮᱴᱮᱨᱮᱱᱟ ᱡᱟᱦᱟᱸ ᱱᱚᱣᱟ ᱫᱟᱨᱟᱦᱟᱨᱟ ᱵᱟᱫᱚᱞᱤ ᱨᱤᱥᱚᱨᱴ ᱢᱮᱱᱟᱜ ᱫᱚ, ᱚᱱᱟ ᱠᱩᱰᱟᱹᱢ ᱥᱮᱫ ᱨᱮᱜᱮ ᱡᱟᱦᱟᱸ ᱢᱤᱫ ᱤᱛᱩᱱ ᱟᱥᱲᱟ ᱪᱟᱞᱟᱜ ᱠᱟᱱᱟ᱾ ᱚᱸᱰᱮ, ᱱᱚᱜᱼᱚᱭ ᱚᱸᱰᱮ ᱵᱚᱱ ᱥᱮᱴᱮᱨᱮᱱᱟ᱾ ᱟᱨ ᱱᱚᱜᱼᱚᱭ ᱵᱚᱱ ᱧᱮᱞᱮᱜᱼᱟ, ᱱᱚᱰᱮ ᱥᱩᱴ ᱮ ᱪᱟᱞᱟᱜ ᱠᱟᱱᱟᱭ, ᱱᱚᱰᱮ ᱴᱤᱵᱷᱤ ᱫᱤᱥᱚᱢ ᱫᱟᱫᱟ᱾ ᱟᱨ ᱥᱟᱶᱛᱮ ᱱᱚᱜᱼᱚᱭ ᱵᱚᱱ ᱧᱮᱞᱮᱜᱼᱟ, ᱱᱚᱰᱮᱱᱟᱜ ᱤᱛᱩᱱ ᱟᱥᱲᱟ ᱨᱮ ᱱᱚᱜᱼᱚᱭ ᱱᱚᱝᱠᱟ᱾ ᱤᱧᱟᱹᱜ ᱛᱟᱭᱚᱢ ᱨᱮ ᱧᱮᱞᱚᱜ ᱠᱟᱱᱟ ᱠᱚ ᱱᱚᱰᱮ ᱵᱟᱹᱵᱩ ᱟᱨ ᱢᱟᱹᱭ ᱛᱟᱠᱚ᱾ ᱱᱚᱰᱮ ᱟᱹᱰᱤ ᱦᱚᱲ, ᱢᱚᱴᱟᱢᱩᱴᱤ ᱛᱤᱱᱟᱹᱜ ᱧᱮᱞ ᱠᱚᱣᱟ? ᱚᱸᱰᱮ ᱯᱮ ᱦᱚᱲ, ᱱᱚᱰᱮ ᱵᱟᱨ ᱦᱚᱲ᱾ ᱡᱚᱛᱚ ᱠᱷᱚᱱᱟᱜ ᱦᱟᱦᱟᱲᱟ ᱨᱮᱱᱟᱜ ᱪᱤᱛᱟᱹᱨ ᱫᱚ ᱠᱟᱱᱟ, ᱱᱚᱰᱮ ᱯᱮ, ᱯᱳᱭᱞᱳ ᱱᱚᱜᱼᱚᱭ ᱟᱞᱮ ᱞᱮ ᱥᱟᱸᱜᱷᱟᱨᱮᱜᱼᱟ, ᱥᱟᱸᱜᱷᱟᱨ ᱥᱟᱸᱜᱷᱟᱨ ᱛᱮ ᱟᱢ ᱦᱚᱸ ᱱᱚᱣᱟ ᱫᱚᱞᱮ ᱧᱮᱞ ᱠᱮᱫ ᱢᱮᱭᱟ᱾ ᱛᱚ ᱦᱚᱸᱜᱼᱚᱭ ᱵᱚᱱ ᱧᱮᱞᱮᱜᱼᱟ ᱱᱚᱰᱮᱱᱟᱜ ᱢᱤᱫ ᱤᱛᱩᱱ ᱟᱥᱲᱟ, ᱤᱛᱩᱱ ᱟᱥᱲᱟ ᱱᱚᱜᱼᱚᱭ ᱦᱚᱭ ᱫᱟᱜ ᱥᱚᱢᱚᱭ ᱫᱚ ᱱᱚᱰᱮ ᱠᱚ ᱯᱟᱲᱦᱟᱜ ᱜᱮᱭᱟ᱾ ᱟᱨ ᱵᱟᱹᱠᱤ ᱦᱚᱸᱜᱼᱚᱭ ᱱᱚᱛᱮ ᱵᱚᱱ ᱧᱮᱞᱮᱜᱼᱟ, ᱱᱚᱛᱮ ᱱᱚᱜᱼᱚᱭ ᱨᱟᱢᱱᱟᱛᱷ ᱜᱚᱢᱠᱮ ᱟᱵᱚ ᱥᱴᱮᱴᱢᱮᱱᱴ ᱮ ᱦᱟᱛᱟᱣᱮᱜᱼᱟ᱾ ᱱᱚᱣᱟ ᱤᱛᱩᱱ ᱟᱥᱲᱟ ᱫᱚ ᱡᱟᱦᱟᱸ ᱞᱮᱠᱟ ᱠᱚ ᱞᱟᱹᱭ ᱦᱚᱪᱚᱭᱮᱜᱼᱟ, ᱡᱟᱦᱟᱸ ᱫᱚ ᱥᱤᱫᱩ ᱠᱟᱹᱱᱩ, ᱵᱤᱨᱥᱟ, ᱜᱩᱨᱩ ᱜᱚᱢᱠᱮ ᱤᱛᱩᱱ ᱟᱥᱲᱟ ᱱᱚᱣᱟ ᱧᱩᱛᱩᱢᱟ᱾ ᱟᱨ ᱱᱚᱣᱟ ᱫᱚ ᱦᱟᱸᱜ ᱢᱮᱱᱟᱜ ᱟᱠᱟᱫᱟ ᱚᱱᱟ ᱵᱟᱢᱱᱤ ᱨᱮ᱾ ᱟᱨ ᱥᱟᱶᱛᱮ ᱱᱚᱜᱼᱚᱭ ᱵᱚᱱ ᱧᱮᱞᱮᱫᱼᱟ ᱡᱟᱦᱟᱸ ᱫᱟᱨᱟᱦᱟᱨᱟ ᱵᱟᱫᱚᱞᱤ ᱨᱤᱥᱚᱨᱴ ᱡᱟᱦᱟᱸ ᱢᱮᱱᱟᱜᱼᱟ, ᱚᱱᱟ ᱨᱮᱭᱟᱜ ᱱᱚᱜᱼᱚᱭ ᱠᱩᱰᱟᱹᱢ ᱥᱮᱫ ᱨᱮᱜᱮ ᱵᱚᱱ ᱧᱮᱞ ᱧᱟᱢᱮᱜᱼᱟ ᱱᱚᱜᱼᱚᱭ᱾ ᱟᱨ ᱱᱚᱰᱮ ᱵᱚᱱ ᱧᱮᱞᱮ ᱠᱟᱱᱟ ᱱᱩᱭ ᱨᱟᱢᱞᱟᱞ ᱜᱚᱢᱠᱮ ᱠᱟᱹᱢᱤ ᱦᱚᱨᱟ ᱮᱛᱚᱦᱚᱵ ᱟᱠᱟᱫᱟ᱾ ᱧᱮᱞ ᱧᱟᱢ ᱵᱚᱱ ᱦᱟᱸᱜ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱵᱚᱱ ᱧᱮᱞ ᱧᱟᱢᱟ᱾ ᱟᱨ ᱥᱟᱶ ᱥᱟᱶᱛᱮ ᱟᱹᱰᱤ ᱦᱚᱲ ᱠᱚ ᱦᱚᱭᱛᱳ ᱦᱟᱸᱜ ᱟᱵᱚ ᱵᱟᱵᱚᱱ ᱵᱟᱲᱟᱭ ᱜᱮᱭᱟ᱾ ᱟᱹᱰᱤ ᱦᱚᱲ ᱠᱚ ᱦᱚᱭᱛᱳ ᱦᱟᱸᱜ ᱵᱟᱵᱚᱱ ᱵᱟᱲᱟᱭ ᱜᱮᱭᱟ, ᱡᱟᱦᱟᱸ ᱫᱚ ᱵᱩᱨᱩ ᱫᱤᱥᱚᱢ, ᱡᱟᱦᱟᱸ ᱫᱚ ᱟᱡᱚᱫᱤᱭᱟᱹ ᱵᱩᱨᱩ ᱠᱟᱱᱟ, ᱱᱚᱣᱟ ᱵᱩᱨᱩ ᱪᱮᱛᱟᱱ ᱨᱮ ᱱᱚᱜᱼᱚ ᱱᱚᱝᱠᱟ ᱠᱷᱮᱛ ᱵᱟᱹᱫᱽ ᱢᱮᱱᱟᱜ ᱟᱠᱟᱫᱟ᱾ ᱵᱟᱵᱚᱱ ᱧᱮᱞ ᱵᱟᱲᱟ ᱟᱠᱟᱫᱼᱟ᱾ ᱱᱚᱜᱼᱚ ᱱᱚᱝᱠᱟ ᱠᱷᱮᱛ ᱵᱟᱹᱫᱽ ᱢᱮᱱᱟᱜᱼᱟ ᱟᱨ ᱠᱚ ᱪᱟᱥᱟ᱾ ᱱᱚᱰᱮᱱ ᱠᱚ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱥᱮ ᱱᱚᱰᱮᱱ ᱠᱚᱣᱟᱜ ᱥᱟᱱᱛᱟᱲ ᱠᱚᱣᱟᱜ ᱞᱟᱹᱭ ᱞᱮᱠᱟᱛᱮ ᱡᱮ ᱱᱚᱣᱟ ᱵᱩᱨᱩ ᱪᱮᱛᱟᱱ ᱨᱮ 84ᱴᱤ ᱥᱟᱱᱛᱟᱲ ᱟᱹᱛᱩ ᱢᱮᱱᱟᱜᱼᱟ᱾ ᱛᱚ ᱱᱚᱣᱟ 84ᱴᱤ ᱥᱟᱱᱛᱟᱲ ᱟᱹᱛᱩ ᱢᱮᱱᱟᱜᱼᱟ᱾ ᱛᱚ ᱤᱱᱟᱹ ᱠᱤ ᱡᱟᱦᱟᱸ ᱱᱚᱰᱮᱱ ᱠᱚ ᱥᱟᱱᱛᱟᱲ ᱡᱟᱦᱟᱸ ᱫᱚ ᱦᱩᱲᱩ ᱪᱟᱥ ᱱᱚᱰᱮᱱᱟᱜ ᱡᱟᱦᱟᱸ ᱞᱮᱠᱟ, ᱛᱚ ᱚᱱᱟ ᱦᱚᱸᱜᱼᱚᱭ ᱵᱚᱱ ᱧᱮᱞᱮᱜᱼᱟ, ᱫᱟᱜ ᱟᱸᱡᱮᱫ ᱟᱠᱟᱱᱟ, ᱱᱚᱜᱼᱚᱭ ᱢᱤᱫᱴᱟᱝ ᱠᱟᱛᱮ ᱠᱚ ᱨᱚᱦᱚᱭ ᱟᱠᱟᱫᱟ, ᱵᱚᱱ ᱧᱮᱞᱮᱜᱼᱟ ᱚᱱᱟ ᱠᱚᱪᱟ ᱠᱚᱪᱟ ᱛᱮ᱾ ᱱᱚᱜᱼᱚᱭ ᱵᱚᱱ ᱧᱮᱞᱮᱜᱼᱟ ᱱᱚᱝᱠᱟ ᱦᱩᱲᱩ ᱠᱚ ᱨᱚᱦᱚᱭ ᱟᱠᱟᱫ, ᱦᱟᱱᱛᱮ ᱦᱚᱸ ᱧᱮᱞᱚᱜ ᱠᱟᱱᱟ᱾ ᱚᱱᱠᱟ ᱡᱟᱦᱟᱸ ᱴᱷᱮᱱ ᱥᱚᱰᱚᱜ ᱧᱚᱜ ᱜᱮᱭᱟ, ᱚᱸᱰᱮ ᱜᱮ ᱚᱱᱠᱟ ᱠᱷᱮᱛ ᱠᱚ ᱢᱮᱱᱟᱜᱼᱟ᱾ ᱱᱚᱜᱼᱚᱭ ᱛᱟᱭᱚᱢ ᱥᱮᱫ ᱦᱟᱱᱮ ᱵᱚᱱ ᱧᱮᱞᱮᱫᱼᱟ, ᱚᱱᱟ ᱫᱟᱨᱟᱦᱟᱨᱟ ᱵᱟᱫᱚᱞᱤ ᱨᱤᱥᱚᱨᱴ ᱨᱮᱱᱟᱜ ᱚᱱᱟ ᱨᱩᱢ ᱠᱚᱵᱚᱱ ᱧᱮᱞ ᱧᱟᱢᱟ ᱢᱤᱫ ᱵᱟᱨᱭᱟ᱾ ᱟᱨ ᱚᱱᱟ ᱯᱤᱪᱷᱞᱟᱹ ᱨᱮᱜᱮ ᱱᱚᱜᱼᱚᱭ ᱱᱚᱛᱮ ᱟᱵᱚᱨᱮᱱ ᱨᱟᱢᱞᱟᱞ ᱜᱚᱢᱠᱮ ᱥᱴᱮᱴᱢᱮᱱᱴ ᱚᱸᱰᱮ ᱪᱟᱹᱞᱩ ᱟᱠᱟᱱᱟ ᱚᱞᱨᱮᱰᱤ᱾ ᱟᱨ ᱱᱚᱜᱼᱚᱭ ᱵᱚᱱ ᱧᱮᱞᱮᱫᱼᱟ, ᱡᱟᱦᱟᱸᱭ ᱠᱚ ᱵᱟᱵᱚᱱ ᱵᱟᱲᱟᱭ ᱠᱟᱱ ᱛᱟᱦᱮᱱᱟ ᱡᱮ ᱵᱩᱨᱩ ᱪᱮᱛᱟᱱ ᱨᱮᱦᱚᱸ ᱡᱮ ᱪᱟᱥ ᱢᱮᱱᱟᱜᱼᱟ ᱥᱮ ᱦᱩᱲᱩ ᱪᱟᱥ ᱦᱩᱭᱩᱜᱼᱟ, ᱛᱚ ᱱᱚᱜᱼᱚᱭ ᱠᱷᱮᱛ ᱵᱚᱱ ᱧᱮᱞᱮᱫᱼᱟ, ᱥᱟᱹᱨᱤᱜᱮ ᱱᱚᱰᱮ ᱦᱚᱸ ᱟᱵᱚ ᱡᱟᱦᱟᱸ ᱞᱮᱠᱟ ᱞᱟᱛᱟᱨ ᱨᱮ ᱪᱮᱫ ᱞᱮᱠᱟ ᱢᱮᱱᱟᱜ ᱟᱠᱟᱫᱟ ᱵᱟᱹᱫᱽ ᱵᱟᱹᱭᱦᱟᱹᱲ, ᱚᱱᱠᱟ ᱜᱮ ᱦᱟᱸᱜ ᱢᱮᱱᱟᱜ ᱟᱠᱟᱫᱟ᱾ ᱟᱨ ᱦᱳᱲᱳ ᱪᱟᱥ ᱦᱚᱸ ᱦᱩᱭᱩᱜ ᱜᱮᱭᱟ, ᱱᱚᱜᱼᱚᱭ ᱵᱚᱱ ᱧᱮᱞ ᱠᱮᱜᱼᱟ᱾ ᱱᱚᱜᱼᱚᱭ ᱵᱚᱱ ᱧᱮᱞᱮᱜᱼᱟ ᱥᱠᱩᱞ ᱨᱮᱱᱟᱜ ᱤᱭᱟᱹ᱾ ᱧᱮᱞᱮᱫᱼᱟ ᱵᱚᱱ ᱵᱩᱨᱩ ᱫᱤᱥᱚᱢ ᱨᱮᱫᱚ ᱚᱠᱚᱭ ᱠᱚ ᱛᱟᱦᱮᱸ ᱠᱟᱱᱟ? ᱥᱮᱫᱟᱭ ᱡᱟᱦᱟᱸᱭ ᱫᱚ ᱴᱨᱟᱭᱵᱮᱞ ᱠᱚ, ᱡᱟᱦᱟᱸᱭ ᱟᱹᱫᱤᱵᱟᱹᱥᱤ ᱠᱚ, ᱡᱟᱦᱟᱸᱭ ᱫᱚ ᱵᱤᱨ ᱵᱩᱨᱩ ᱢᱟᱜ ᱠᱟᱛᱮ ᱠᱚ ᱚᱲᱟᱜ ᱞᱮᱜᱼᱟ᱾ ᱟᱨ ᱱᱚᱰᱮ ᱫᱚ ᱥᱟᱱᱛᱟᱲ ᱟᱨ ᱟᱹᱫᱤᱵᱟᱹᱥᱤ᱾ ᱴᱷᱤᱠ ᱜᱮᱭᱟ᱾ ᱛᱚ ᱫᱤᱫᱤ, ᱛᱤᱦᱤᱧ ᱫᱚ ᱦᱟᱸᱜ ᱚᱱᱠᱟ ᱫᱚ ᱦᱟᱸᱜ ᱵᱟᱞᱮ ᱨᱮᱰᱤ ᱠᱟᱱᱟ, ᱢᱮᱱᱠᱷᱟᱱ ᱡᱟᱦᱟᱸ ᱛᱤᱱᱟᱹᱜ ᱜᱮ ᱥᱚᱢᱵᱷᱚᱵᱚᱜ ᱱᱚᱣᱟ ᱟᱵᱮᱱᱟᱜ ᱵᱮᱱ ᱛᱷᱮᱢᱟ ᱠᱟᱜᱼᱟ, ᱡᱟᱦᱟᱸ ᱛᱤᱱᱟᱹᱜ ᱜᱮ ᱠᱟᱡᱮ ᱞᱟᱜᱟᱜ ᱛᱟᱵᱮᱱᱟ, ᱱᱚᱣᱟ ᱟᱵᱮᱱ ᱵᱮᱱ ᱫᱚᱦᱚ ᱠᱟᱜᱼᱟ᱾ ᱛᱚ ᱥᱟᱱᱟᱢ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ, ᱱᱚᱝᱠᱟᱱᱟᱜ ᱯᱚᱨᱤᱥᱛᱷᱤᱛᱤ ᱠᱟᱱᱟ᱾ ᱟᱨ ᱡᱟᱦᱟᱸᱭ ᱟᱡᱨᱮᱱ ᱚᱲᱟᱜ ᱦᱚᱲ ᱠᱟᱱᱟᱭ᱾ ᱥᱤᱫᱩ ᱠᱟᱹᱱᱦᱩ ᱵᱤᱨᱥᱟ ᱜᱩᱨᱩ ᱜᱚᱢᱠᱮ᱾ ᱟᱪᱪᱷᱟ, ᱛᱚ ᱦᱚᱸᱜᱼᱚᱭ ᱵᱚᱱ ᱧᱮᱞᱮᱫᱼᱟ, ᱱᱚᱰᱮᱱ ᱠᱚ ᱥᱴᱩᱰᱮᱱᱴ ᱧᱮᱞᱮᱫ ᱠᱚᱣᱟ ᱵᱚᱱ, ᱱᱚᱣᱟ ᱥᱤᱫᱩ ᱠᱟᱹᱱᱦᱩ ᱵᱤᱨᱥᱟ ᱜᱩᱨᱩ ᱜᱚᱢᱠᱮ ᱤᱛᱩᱱ ᱟᱥᱲᱟ ᱥᱮ ᱢᱤᱥᱚᱱ ᱠᱟᱱᱟ, ᱢᱤᱥᱚᱱ᱾ ᱛᱚ ᱱᱚᱰᱮ ᱵᱚᱱ ᱧᱮᱞᱮᱫᱼᱟ ᱱᱤᱱᱟᱹᱜ ᱜᱟᱱ ᱜᱤᱫᱽᱨᱟᱹ ᱢᱮᱱᱟᱜ ᱠᱚᱣᱟ᱾ ᱛᱚ ᱛᱮᱦᱮᱧ ᱢᱟ ᱥᱟᱱᱰᱮ ᱠᱟᱱᱟ ᱮᱢᱱᱤᱛᱮ, ᱛᱚ ᱱᱤᱱᱟᱹᱜ ᱜᱟᱱ ᱜᱤᱫᱽᱨᱟᱹ ᱠᱚ ᱥᱮᱴᱮᱨ ᱟᱠᱟᱱᱟ᱾ ᱟᱨ ᱮᱱᱠᱷᱟᱱ ᱪᱚᱞᱚ ᱱᱚᱰᱮ ᱠᱷᱚᱱ ᱟᱨ ᱢᱤᱫ ᱤᱭᱟᱹ ᱵᱚᱱ ᱪᱟᱞᱟᱜᱼᱟ, ᱢᱤᱫ ᱡᱟᱭᱜᱟ ᱵᱚᱱ ᱪᱟᱞᱟᱜᱼᱟ᱾ ᱡᱟᱦᱟᱸ ᱫᱚ ᱦᱟᱸᱜ ᱵᱚᱱ ᱠᱟᱹᱴᱤᱡ ᱢᱟᱲᱟᱝ ᱵᱚᱱ ᱞᱟᱹᱭ ᱠᱮᱫ ᱜᱮᱭᱟ ᱡᱮ ᱠᱚᱢᱞᱟ ᱵᱚᱦᱟᱞ ᱥᱮ ᱪᱮᱫ ᱵᱚᱱ ᱞᱟᱹᱭᱮᱜᱼᱟ, ᱚᱸᱰᱮ ᱦᱚᱸ ᱱᱚᱝᱠᱟ ᱜᱮ ᱛᱤᱨᱞᱟᱹ ᱠᱚ ᱯᱟᱲᱦᱟᱣᱮᱫ ᱠᱚᱣᱟ, ᱤᱛᱩᱱ ᱟᱥᱲᱟ ᱪᱟᱞᱟᱜ ᱠᱟᱱᱟ᱾ ᱛᱚ ᱮᱱᱠᱷᱟᱱ ᱪᱚᱞᱚ᱾ ᱛᱚ ᱪᱚᱞᱚ, ᱱᱚᱜᱼᱚᱭ ᱱᱚᱰᱮ ᱠᱷᱚᱱ ᱥᱴᱟᱨᱴ ᱦᱩᱭᱱᱟ᱾ ᱟᱨ ᱱᱚᱰᱮ ᱡᱟᱦᱟᱸ ᱠᱚᱢᱞᱟ ᱵᱚᱦᱟᱞ ᱟᱛᱳ ᱢᱮᱱᱟᱜᱼᱟ, ᱚᱸᱰᱮ ᱦᱚᱸ ᱵᱟᱨᱭᱟ ᱛᱤᱨᱞᱟᱹ ᱦᱚᱯᱚᱱ ᱢᱮᱱᱟᱜ ᱠᱤᱱᱟᱹ᱾ ᱚᱸᱰᱮ ᱦᱚᱸ ᱩᱱᱠᱤᱱ ᱱᱚᱝᱠᱟ ᱤᱛᱩᱱ ᱟᱥᱲᱟ ᱠᱤᱱ ᱪᱟᱞᱟᱣᱟ᱾ ᱛᱚ ᱚᱸᱰᱮ ᱜᱮ ᱢᱚᱦᱰᱟ ᱦᱩᱭᱱᱟ᱾ ᱟᱨ ᱚᱸᱰᱮ ᱠᱷᱚᱱ ᱛᱮᱦᱮᱧᱟᱜ ᱡᱟᱦᱟᱸ ᱠᱟᱹᱢᱤ ᱦᱚᱨᱟ ᱡᱮᱞᱮᱧ ᱥᱮᱨᱮᱧ ᱨᱮᱭᱟᱜ ᱪᱮᱫ ᱞᱮᱠᱟ ᱠᱚ ᱥᱟᱯᱲᱟᱣ ᱟᱠᱟᱫᱼᱟ, ᱡᱟᱦᱟᱸ ᱫᱚ ᱩᱱᱟᱹᱜ ᱫᱤᱱ ᱠᱷᱚᱱ ᱢᱤᱫᱴᱮᱱ ᱟᱠᱚᱣᱟᱜ ᱦᱚᱸ ᱢᱤᱫᱴᱮᱱ ᱨᱤᱠᱩᱭᱮᱥᱴ ᱟᱞᱮ ᱢᱤᱰᱤᱭᱟ ᱠᱚ ᱪᱮᱛᱟᱱ ᱨᱮ ᱛᱟᱦᱮᱸ ᱠᱟᱱᱟ᱾ ᱟᱫᱚ ᱚᱱᱟᱜᱮ ᱮᱱᱠᱷᱟᱱ ᱪᱚᱞᱚ ᱢᱤᱫ ᱢᱤᱫ ᱠᱟᱹᱢᱤ ᱦᱚᱨᱟ ᱵᱚ ᱟᱵᱚ ᱵᱚᱱ ᱧᱮᱞ ᱤᱫᱤ ᱞᱮᱜᱮ, ᱱᱚᱝᱠᱟ ᱜᱮ ᱡᱚᱲᱟᱣ ᱜᱮᱵᱚᱱ ᱛᱟᱦᱮᱱ ᱢᱟ᱾ ᱦᱳᱭ, ᱮᱱᱠᱷᱟᱱ ᱪᱚᱞᱚ᱾ ᱛᱚ ᱦᱚᱸᱜᱼᱚᱭ ᱢᱩᱪᱟᱹᱫ ᱫᱷᱟᱹᱨᱤᱡ ᱱᱚᱣᱟ ᱠᱚᱢᱞᱟ ᱵᱚᱦᱟᱞ ᱡᱟᱦᱟᱸ ᱟᱛᱳ ᱠᱟᱱᱟ, ᱱᱚᱣᱟ ᱥᱮᱴᱮᱨ ᱦᱩᱭᱱᱟ᱾ ᱦᱚᱸᱜᱼᱚᱭ ᱱᱚᱛᱮᱱᱟᱜ ᱚᱲᱟᱜ ᱫᱩᱣᱟᱹᱨ ᱵᱚᱱ ᱧᱮᱞᱮᱜᱼᱟ᱾ ᱟᱨ ᱱᱚᱛᱮ ᱵᱟᱹᱠᱤ ᱱᱚᱛᱮ ᱦᱚᱸᱜᱼᱚᱭ ᱱᱤᱱᱟᱹᱜ ᱯᱟᱨᱟᱝ ᱠᱩᱞᱦᱤ ᱠᱟᱱᱟ᱾ ᱟᱨ ᱚᱱᱟ ᱠᱚ ᱜᱟᱹᱰᱤ ᱛᱮ ᱦᱟᱸᱜ ᱟᱞᱮ ᱞᱮ ᱥᱮᱴᱮᱨ ᱟᱠᱟᱱᱟ, ᱱᱚᱜᱼᱚᱭ ᱯᱮ ᱧᱮᱞᱮᱜᱼᱟ᱾ ᱟᱨ ᱥᱟᱶ ᱥᱟᱶᱛᱮ ᱩᱱᱤ ᱵᱚᱱ ᱧᱮᱞᱮ ᱠᱟᱱᱟ, ᱩᱥᱤᱱᱤ ᱵᱤᱫᱩ ᱪᱟᱸᱫᱟᱱ ᱤᱭᱩᱴᱩᱵᱽ ᱪᱮᱱᱮᱞ, ᱚᱸᱰᱮ ᱦᱟᱛᱟᱣᱮᱫ ᱛᱟᱠᱚᱣᱟᱭ, ᱢᱤᱫ ᱵᱟᱨ ᱠᱟᱛᱷᱟ ᱦᱟᱛᱟᱣ ᱛᱟᱠᱚᱣᱟ ᱟᱛᱳ ᱦᱚᱲ ᱠᱚᱣᱟᱜ᱾ ᱟᱨ ᱥᱟᱶ ᱥᱟᱶᱛᱮ ᱱᱚᱰᱮᱱᱟᱜ ᱡᱟᱦᱟᱸ ᱦᱟᱸᱜ ᱱᱚᱰᱮ ᱜᱤᱫᱽᱨᱟᱹ ᱠᱚᱠᱚ ᱯᱟᱲᱦᱟᱜ ᱠᱟᱱᱟ, ᱚᱱᱟ ᱫᱚ ᱡᱟᱦᱟᱸ ᱵᱚᱱ ᱧᱮᱞ ᱠᱟᱫᱟ ᱦᱟᱸᱜ, ᱚᱱᱟ ᱫᱚ ᱡᱟᱦᱟᱸ ᱠᱷᱟᱹᱛᱤᱨ ᱵᱚᱱ ᱟᱵᱚ ᱵᱚᱱ ᱦᱮᱡ ᱟᱠᱟᱱᱟ, ᱚᱱᱟ ᱫᱚ ᱱᱚᱜᱼᱚᱭ ᱵᱚᱱ ᱧᱮᱞᱮᱫᱼᱟ ᱦᱟᱸᱜ, ᱱᱚᱜᱼᱚᱭ ᱡᱟᱦᱟᱸ ᱵᱚᱱ ᱧᱮᱞᱮᱫᱼᱟ ᱮᱥᱵᱮᱥᱴᱟᱨ ᱨᱮᱱᱟᱜ ᱚᱲᱟᱜ, ᱟᱨ ᱩᱱᱠᱩ ᱠᱚᱠᱚ ᱧᱮᱞᱚᱜ ᱠᱟᱱ ᱠᱚ ᱛᱤᱨᱞᱟᱹ ᱠᱚ, ᱚᱱᱟ ᱵᱷᱤᱛᱤᱨ ᱨᱮᱜᱮ ᱦᱟᱸᱜ ᱚᱸᱰᱮ ᱜᱤᱫᱽᱨᱟᱹ ᱠᱚ ᱥᱴᱩᱰᱮᱱᱴ ᱠᱚ ᱢᱮᱱᱟᱜ ᱟᱠᱟᱫ ᱠᱚᱣᱟ᱾ ᱟᱨ ᱮᱱᱠᱷᱟᱱ ᱦᱟᱸᱜ ᱪᱚᱞᱚ ᱟᱵᱚ ᱱᱚᱣᱟ ᱟᱵᱚ ᱵᱷᱤᱛᱤᱨ ᱥᱮᱱ ᱟᱵᱚ ᱵᱚᱱ ᱪᱟᱞᱟᱜᱼᱟ ᱟᱨ ᱚᱸᱰᱮᱱᱟᱜ ᱵᱚᱱ ᱦᱟᱛᱟᱣᱟ᱾ ᱟᱨ ᱥᱟᱶ ᱥᱟᱶᱛᱮ ᱡᱟᱦᱟᱸ ᱱᱚᱣᱟ ᱠᱚ ᱪᱮᱱᱮᱞ ᱯᱟᱦᱴᱟ ᱥᱮᱱ ᱠᱚ ᱡᱟᱦᱟᱸ ᱥᱮᱴᱮᱨ ᱦᱩᱭ ᱟᱠᱟᱱ ᱫᱚ, ᱚᱱᱟ ᱨᱮᱭᱟᱜ ᱠᱟᱹᱢᱤ ᱦᱚᱨᱟ ᱦᱚᱸᱵᱚᱱ ᱠᱟᱹᱢᱤᱭᱟ᱾ ᱮᱱᱠᱷᱟᱱ ᱪᱚᱞᱚ ᱵᱷᱤᱛᱤᱨ ᱥᱮᱱ ᱜᱮ᱾ ᱱᱚᱰᱮᱱᱟᱜ ᱡᱟᱦᱟᱸ ᱤᱛᱩᱱ ᱟᱥᱲᱟ ᱠᱚ ᱪᱟᱞᱟᱣᱟ, ᱱᱚᱜᱼᱚᱭ ᱱᱚᱣᱟ ᱠᱚ ᱚᱲᱟᱜ ᱟᱹᱰᱤᱜᱟᱱ ᱢᱮᱱᱟᱜ ᱟᱠᱟᱫᱟ, ᱢᱮᱱᱠᱷᱟᱱ ᱪᱮᱫ ᱞᱮᱠᱟ ᱠᱚ ᱞᱟᱹᱭ ᱡᱚᱜᱼᱟ ᱡᱮ ᱱᱚᱣᱟ ᱫᱚ ᱪᱮᱫ, ᱚᱠᱚᱭ ᱠᱚᱠᱚ ᱚᱲᱟᱜ ᱵᱟᱲᱟ ᱟᱠᱟᱫᱟ, ᱴᱷᱤᱠ ᱵᱟᱭ ᱵᱩᱡᱷᱟᱹᱣ ᱞᱮᱱᱟ᱾ ᱛᱚ ᱦᱚᱸᱜᱼᱚᱭ ᱱᱚᱰᱮ ᱟᱵᱚ ᱵᱚᱱ ᱧᱮᱞᱮᱫᱼᱟ, ᱱᱚᱰᱮ ᱜᱮ ᱜᱤᱫᱽᱨᱟᱹ ᱠᱚ ᱯᱟᱲᱦᱟᱜᱼᱟ᱾ ᱱᱚᱰᱮ ᱡᱟᱦᱟᱸ ᱠᱚᱢᱞᱟ ᱵᱚᱦᱟᱞ ᱨᱮᱭᱟᱜ ᱤᱛᱩᱱ ᱟᱥᱲᱟ, ᱱᱚᱜᱼᱚᱭ ᱵᱚᱱ ᱧᱮᱞᱮᱫᱼᱟ᱾ ᱵᱟᱹᱵᱩ, ᱚᱞ ᱠᱮᱫᱟᱢ ᱱᱤᱛᱚᱜ? ᱥᱩᱨᱮᱱᱫᱨᱚ ᱢᱩᱨᱢᱩ, ᱥᱟᱨᱡᱩᱲᱤ ᱠᱷᱚᱱ, ᱛᱤᱱ ᱥᱟᱺᱜᱤᱧᱟ? ᱪᱮᱫ ᱛᱮᱯᱮ ᱦᱤᱡᱩᱜᱼᱟ? ᱛᱟᱲᱟᱢ ᱛᱮ? ᱟᱨ ᱱᱚᱰᱮ ᱟᱞᱮ ᱫᱚ ᱚᱱᱠᱟ ᱯᱮ ᱵᱟᱝ, ᱚᱱᱠᱟ ᱯᱮ ᱚᱱᱠᱟ ᱡᱟᱦᱟᱱᱟᱜ ᱠᱚ? ᱵᱳᱭ ᱠᱷᱟᱛᱟ ᱠᱚ ᱮᱢᱟ ᱯᱮᱭᱟ ᱱᱤᱭᱟᱹ ᱥᱠᱩᱞ ᱨᱮᱫᱚ? ᱥᱩᱨᱮᱱᱫᱨᱚ ᱵᱮᱥᱨᱟ, ᱚᱠᱟ ᱥᱮᱱ ᱯᱟᱲᱦᱟᱜᱼᱟ? ᱦᱳᱭ᱾ ᱛᱤᱱᱟᱹᱜ ᱜᱟᱱ ᱢᱮᱱᱟᱜᱼᱟ? ᱛᱚ, ᱠᱚᱢᱞᱟ ᱵᱚᱦᱟᱞ ᱟᱛᱳ, ᱡᱟᱦᱟᱸ ᱱᱚᱰᱮᱱᱟᱜ ᱤᱛᱩᱱ ᱟᱥᱲᱟ ᱟᱵᱚ ᱵᱚᱱ ᱥᱮᱴᱮᱨ ᱞᱮᱱᱟ, ᱟᱨ ᱱᱚᱰᱮ ᱵᱚᱱ ᱧᱮᱞᱮᱫ ᱠᱚᱣᱟ ᱱᱩᱱᱟᱹᱜ ᱜᱟᱱ ᱜᱤᱫᱽᱨᱟᱹ ᱢᱮᱱᱟᱜ ᱟᱠᱟᱫ ᱠᱚᱣᱟ, ᱱᱚᱰᱮ ᱵᱚᱱ ᱧᱮᱞᱮᱫ ᱠᱚᱣᱟ᱾ ᱟᱨ ᱥᱟᱶᱛᱮ ᱡᱟᱦᱟᱸ ᱱᱚᱰᱮ ᱢᱟᱪᱮᱛᱟᱹᱱᱤ ᱢᱮᱱᱟᱜ ᱠᱤᱱᱟᱹ ᱵᱟᱨᱭᱟ, ᱱᱩᱠᱤᱱ ᱫᱚ ᱱᱚᱰᱮ ᱵᱟᱭᱨᱮ ᱨᱮ ᱱᱚᱰᱮ ᱪᱟᱞᱟᱜ ᱠᱟᱱᱟ, ᱱᱩᱠᱤᱱ ᱠᱤᱱ ᱮᱢᱮᱫᱼᱟ ᱠᱤᱱ ᱱᱚᱣᱟ ᱵᱤᱫᱩ ᱪᱟᱸᱫᱟᱱ᱾ ᱮᱱᱠᱷᱟᱱ ᱱᱚᱰᱮ ᱡᱟᱦᱟᱸ ᱠᱚᱢᱞᱟ ᱵᱚᱦᱟᱞ ᱟᱛᱳ ᱨᱮᱭᱟᱜ ᱟᱵᱚ ᱚᱱᱟ ᱤᱛᱩᱱ ᱟᱥᱲᱟ ᱟᱵᱚ ᱵᱚᱱ ᱧᱮᱞ ᱠᱮᱜᱼᱟ, ᱟᱨ ᱥᱟᱶ ᱥᱟᱶᱛᱮ ᱱᱚᱰᱮᱱᱟᱜ ᱛᱮᱦᱮᱧᱟᱜ ᱡᱟᱦᱟᱸ ᱦᱟᱸᱜ ᱦᱟᱛᱟᱣ ᱦᱩᱭᱱᱟ, ᱱᱚᱣᱟ ᱢᱟ ᱴᱤᱵᱷᱤ ᱫᱤᱥᱚᱢ ᱥᱟᱶᱛᱮ ᱵᱤᱫᱩ ᱪᱟᱸᱫᱟᱱ ᱥᱟᱶᱛᱮ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱵᱚᱱ ᱧᱮᱧᱟᱢᱟ᱾ ᱛᱚ ᱱᱚᱰᱮ ᱠᱷᱚᱱ ᱡᱟᱦᱟᱸ ᱛᱮᱦᱮᱧᱟᱜ ᱠᱟᱹᱢᱤ ᱵᱟᱠᱷᱨᱟ ᱟᱵᱚ ᱵᱚᱱ ᱦᱮᱡ ᱟᱠᱟᱱᱟ, ᱪᱚᱞᱚ ᱮᱱᱠᱷᱟᱱ ᱟᱫᱚ ᱟᱵᱚ ᱦᱚᱸᱵᱚ ᱪᱟᱞᱟᱜᱼᱟ, ᱚᱱᱛᱮ ᱵᱚᱱ ᱢᱟᱲᱟᱝᱚᱜᱼᱟ᱾ ᱠᱤᱱᱛᱩ ᱮᱠᱮᱱ ᱦᱚᱲ ᱫᱚ ᱧᱩᱛᱩᱢ ᱜᱮ᱾ ᱦᱮᱸ᱾ ᱡᱟᱦᱟᱸ ᱛᱤᱱᱟᱹᱜ ᱟᱹᱛᱩ, ᱨᱩᱜᱽᱲᱩ ᱜᱷᱩᱴᱩ, ᱩᱢᱩᱠ ᱜᱷᱩᱴᱩ᱾ ᱥᱟᱱᱛᱟᱲ ᱜᱮ ᱯᱳᱭᱞᱳ ᱠᱚ ᱨᱟᱡᱚ ᱤᱭᱟᱹ ᱠᱟᱫᱟ, ᱛᱟᱦᱮᱸ ᱠᱟᱱᱟ᱾ ᱦᱟᱱᱟ ᱜᱚᱰᱟ ᱪᱚ᱾ ᱛᱚ ᱢᱩᱪᱟᱹᱫ ᱫᱷᱟᱹᱨᱤᱡ ᱛᱮᱦᱮᱧ ᱡᱟᱦᱟᱸ 17 ᱟᱜᱚᱥᱴ ᱟᱨ ᱟᱞᱮ ᱦᱚᱞᱟ ᱨᱮᱞᱮ ᱩᱰᱩᱝ ᱞᱮᱱᱟ ᱱᱚᱣᱟ ᱡᱮᱞᱮᱧ ᱥᱮᱨᱮᱧ ᱦᱤᱡᱩᱜ ᱵᱟᱠᱷᱨᱟ ᱛᱮ᱾ ᱮᱱᱠᱷᱟᱱ ᱛᱮᱦᱮᱧ ᱢᱩᱪᱟᱹᱫ ᱫᱷᱟᱹᱨᱤᱡ ᱟᱞᱮ ᱱᱚᱣᱟ ᱡᱮᱞᱮᱧ ᱥᱮᱨᱮᱧ ᱟᱞᱮ ᱥᱮᱴᱮᱨᱮᱱ ᱜᱮᱭᱟ᱾ ᱟᱨ ᱪᱚᱞᱚ, ᱦᱚᱸᱜᱼᱚᱭ ᱱᱚᱰᱮ ᱯᱮ ᱧᱮᱞᱮᱫᱼᱟ, ᱱᱚᱰᱮ ᱠᱟᱹᱴᱤᱡ, ᱱᱚᱣᱟ ᱱᱚᱰᱮ ᱡᱮᱞᱮᱧ ᱥᱮᱨᱮᱧ ᱨᱮᱭᱟᱜ ᱡᱟᱦᱟᱸ ᱯᱨᱟᱭᱢᱟᱨᱤ ᱥᱠᱩᱞ ᱠᱟᱱᱟ, ᱟᱨ ᱱᱚᱰᱮ ᱠᱟᱹᱴᱤᱡ ᱟᱞᱮ ᱞᱮ ᱢᱟᱲᱟᱝ ᱧᱚᱜ ᱟᱠᱟᱱᱟ᱾ ᱱᱚᱜᱼᱚᱭ ᱱᱚᱰᱮᱱᱟᱜ ᱯᱨᱟᱭᱢᱟᱨᱤ ᱥᱠᱩᱞ ᱵᱚᱱ ᱧᱮᱞᱮᱫ ᱜᱮᱭᱟ, ᱡᱟᱦᱟᱸ ᱫᱚ ᱥᱳᱥᱟᱞ ᱢᱤᱰᱤᱭᱟ ᱨᱮ ᱵᱷᱟᱭᱨᱟᱞ ᱮᱱᱟ᱾ ᱱᱚᱣᱟ ᱢᱟᱲᱟᱝ ᱦᱚᱸᱞᱮ ᱩᱫᱩᱜ ᱟᱠᱟᱫ ᱵᱚᱱᱟ, ᱮᱱᱛᱮ ᱨᱮᱦᱚᱸ ᱟᱨᱚ ᱠᱟᱹᱴᱤᱡ ᱵᱚᱱ ᱧᱮᱞᱮᱫᱼᱟ᱾ ᱛᱟᱭᱚᱢ ᱥᱮᱱ ᱵᱚᱱ ᱧᱮᱞᱮᱫᱼᱟ ᱡᱮᱞᱮᱧ ᱥᱮᱨᱮᱧ ᱨᱮᱭᱟᱜ ᱡᱟᱦᱟᱸ ᱯᱨᱟᱭᱢᱟᱨᱤ ᱥᱠᱩᱞ ᱠᱟᱱᱟ, ᱟᱨ ᱱᱚᱰᱮ ᱥᱮᱴᱮᱨ ᱦᱩᱭ ᱠᱟᱱᱟ᱾ ᱟᱨ ᱡᱟᱦᱟᱸ ᱛᱤᱱᱟᱹᱜ ᱵᱩᱡᱷᱟᱹᱜ ᱠᱟᱱᱟ, ᱱᱚᱜᱼᱚᱭ ᱠᱚᱞᱚᱢᱞᱟ ᱦᱚᱭᱛᱳ ᱥᱮ ᱪᱮᱫ ᱠᱟᱱᱟ ᱦᱟᱸᱜ, ᱵᱟᱭ ᱵᱩᱡᱩᱜ ᱠᱟᱱᱟ᱾ ᱛᱚ ᱮᱦᱚᱵ ᱟᱠᱟᱱᱟ ᱠᱟᱹᱢᱤ, ᱡᱟᱦᱟᱸ ᱵᱚᱱ ᱱᱚᱣᱟ ᱯᱨᱟᱭᱢᱟᱨᱤ ᱥᱠᱩᱞ ᱨᱮᱭᱟᱜ ᱟᱵᱚ ᱵᱚᱱ ᱧᱮᱞᱮᱜᱼᱟ, 38 ᱞᱚᱠᱠᱷᱚ ᱴᱟᱠᱟ ᱥᱮ ᱛᱤᱱᱟᱹᱜ ᱦᱟᱸᱜ ᱩᱭᱦᱟᱹᱨ ᱵᱟᱭ ᱦᱤᱡᱩᱜ ᱠᱟᱱᱟ, 38 ᱞᱚᱠᱠᱷᱚ ᱴᱟᱠᱟ ᱥᱮ ᱛᱤᱱᱟᱹᱜ ᱩᱭᱦᱟᱹᱨ ᱴᱷᱤᱠ ᱥᱟᱺᱦᱤᱡ ᱵᱟᱭ ᱦᱤᱡᱩᱜ ᱠᱟᱱᱟ᱾ ᱛᱚ ᱚᱱᱟ ᱴᱟᱠᱟ ᱡᱟᱦᱟᱸ ᱥᱮᱱᱥᱮᱱ ᱞᱮᱱᱟ, ᱥᱮᱱᱥᱮᱱ ᱟᱠᱟᱱᱟ, ᱚᱱᱟ ᱦᱚᱭᱛᱳ ᱚᱱᱟ ᱨᱮᱭᱟᱜ ᱠᱟᱹᱢᱤ ᱦᱚᱨᱟ ᱦᱩᱭᱩᱜ ᱠᱟᱱᱟ᱾ ᱱᱚᱜᱼᱚᱭ ᱵᱚᱱ ᱧᱮᱞᱮᱜᱼᱟ, ᱦᱟᱥᱟ ᱠᱚ ᱠᱟᱹᱴᱤᱡ ᱠᱚ ᱞᱟ ᱟᱠᱟᱜᱼᱟ, ᱱᱚᱜᱼᱚᱭ ᱵᱚᱱ ᱧᱮᱞᱮᱜᱼᱟ᱾ ᱟᱨ ᱵᱟᱹᱠᱤ ᱱᱚᱝᱠᱟ ᱦᱚᱸᱜᱼᱚᱭ ᱱᱚᱛᱮᱱᱟᱜ ᱥᱠᱩᱞ ᱨᱮᱭᱟᱜ ᱚᱵᱚᱥᱛᱷᱟ, ᱱᱚᱣᱟ ᱢᱟᱲᱟᱝ ᱦᱚᱸᱵᱚᱱ ᱧᱮᱞ ᱟᱠᱟᱫ ᱛᱟᱦᱮᱱᱟ, ᱱᱚᱣᱟ ᱢᱟᱲᱟᱝ ᱠᱚᱨᱮᱱᱟᱜ ᱵᱷᱤᱰᱤᱭᱳ ᱨᱮᱵᱚᱱ ᱧᱮᱞ ᱟᱠᱟᱫᱟ ᱥᱠᱩᱞ ᱨᱮᱱᱟᱜ ᱚᱵᱚᱥᱛᱷᱟ ᱪᱮᱫ ᱞᱮᱠᱟ ᱢᱮᱱᱟᱜᱼᱟ᱾ ᱟᱨ ᱚᱱᱟᱜᱮ, ᱟᱨ ᱮᱱᱠᱷᱟᱱ ᱦᱟᱸᱜ ᱪᱚᱞᱚ, ᱟᱨ ᱵᱟᱹᱠᱤ ᱚᱱᱟᱜᱮ, ᱪᱚᱞᱚ ᱛᱮᱦᱮᱧᱟᱜ ᱠᱟᱹᱢᱤ ᱦᱚᱨᱟ ᱵᱟᱠᱷᱨᱟ ᱛᱮ ᱡᱟᱦᱟᱸ ᱥᱮᱴᱮᱨ ᱦᱩᱭ ᱠᱟᱱᱟ, ᱛᱚ ᱟᱹᱛᱩ ᱥᱮᱱ ᱵᱚᱱ ᱵᱚᱞᱚᱱᱟ᱾ ᱚᱱᱟᱜᱮ, ᱟᱨ ᱮᱱᱠᱷᱟᱱ ᱱᱚᱜᱼᱚᱭ ᱵᱚᱱ ᱧᱮᱞᱮᱫᱼᱟ, ᱱᱚᱣᱟ ᱠᱚᱨᱮ ᱱᱚᱜᱼᱚᱭ ᱵᱩᱰᱟᱹᱜ ᱵᱟᱲᱟᱣ ᱠᱟᱱᱟ ᱱᱚᱣᱟ ᱥᱠᱩᱞ ᱨᱮᱱᱟᱜ᱾ ᱱᱚᱣᱟ ᱡᱟᱦᱟᱸ ᱵᱚᱱ ᱧᱮᱞᱮᱫᱼᱟ ᱛᱷᱟᱢᱵᱟ, ᱯᱤᱞᱤᱭᱟᱨ ᱡᱟᱦᱟᱸ ᱵᱚᱱ ᱧᱮᱞᱮᱫᱼᱟ, ᱱᱚᱣᱟ ᱨᱮᱫᱚ ᱤᱴᱟᱹ ᱫᱚ ᱦᱟᱸᱜ ᱵᱟᱹᱱᱩᱜᱼᱟ, ᱱᱚᱣᱟ ᱫᱷᱤᱨᱤ ᱵᱚᱱ ᱧᱮᱞ ᱮᱫᱟ, ᱫᱷᱤᱨᱤ ᱟᱛᱮ ᱨᱟᱠᱟᱵ ᱢᱮᱱᱟᱜᱼᱟ ᱱᱚᱣᱟ ᱯᱤᱞᱤᱭᱟᱨ᱾ ᱚᱱᱟ ᱯᱤᱞᱤᱭᱟᱨ ᱴᱟ ᱡᱟᱦᱟᱸ ᱠᱟᱱᱟ, ᱚᱱᱟ ᱫᱷᱤᱨᱤ ᱟᱛᱮ, ᱱᱚᱜᱼᱚᱭ ᱵᱚᱱ ᱧᱮᱞᱮᱫᱼᱟ ᱡᱟᱦᱟᱸ ᱛᱤᱱᱟᱹᱜ ᱫᱷᱤᱨᱤ ᱢᱮᱱᱟᱜ ᱟᱠᱟᱫᱟ, ᱫᱷᱤᱨᱤ ᱟᱛᱮ ᱨᱟᱠᱟᱵ ᱢᱮᱱᱟᱜ ᱟᱠᱟᱫᱟ᱾ ᱟᱨ ᱚᱱᱟᱜᱮ, ᱱᱚᱣᱟ ᱥᱠᱩᱞ ᱦᱟᱸᱜ, ᱱᱚᱣᱟ ᱥᱠᱩᱞ ᱦᱚᱭᱛᱳ ᱡᱟᱦᱟᱸ ᱞᱮᱠᱟᱛᱮ ᱱᱚᱣᱟ ᱥᱠᱩᱞ ᱨᱮ, ᱡᱟᱦᱟᱸ ᱞᱮᱠᱟ ᱱᱚᱣᱟ ᱥᱠᱩᱞ ᱨᱮ ᱴᱟᱠᱟ ᱵᱚᱨᱟᱫᱽᱫᱚ ᱟᱠᱟᱱᱟ, ᱮᱱᱠᱷᱟᱱ ᱢᱟ ᱦᱟᱸᱜ ᱛᱟᱭᱚᱢ ᱦᱚᱭᱛᱳ, ᱛᱟᱭᱚᱢ ᱵᱤᱫᱟᱹᱞ ᱛᱮ ᱥᱮ ᱛᱟᱭᱚᱢ ᱤᱭᱟᱹ ᱨᱮ ᱛᱮ ᱱᱚᱣᱟ ᱥᱠᱩᱞ ᱦᱚᱭᱛᱳ ᱵᱷᱟᱜᱮ ᱞᱮᱠᱟᱛᱮ ᱵᱚᱱ ᱧᱮᱞ ᱧᱟᱢᱟ, ᱢᱚᱰᱤᱯᱷᱟᱭᱟᱠᱚ ᱵᱟ ᱵᱷᱟᱞᱮ ᱞᱮᱠᱟᱛᱮ ᱟᱨᱚᱭ ᱵᱮᱱᱟᱜ ᱟᱭᱮ᱾ ᱱᱚᱜᱼᱚᱭ ᱯᱟᱹᱪᱨᱤ ᱠᱚᱨᱮᱱᱟᱜ ᱦᱚᱸ ᱚᱵᱚᱥᱛᱟ ᱵᱚᱱ ᱧᱮᱞᱮᱜᱼᱟ᱾ ᱱᱚᱜᱼᱚᱭ ᱤᱴᱟᱹ ᱫᱚ ᱵᱟᱹᱱᱩᱜᱼᱟ, ᱱᱚᱣᱟ ᱫᱷᱤᱨᱤ, ᱱᱚᱜᱼᱚᱭ ᱡᱮᱵᱚᱱ ᱧᱮᱞᱮᱫ, ᱫᱷᱤᱨᱤ ᱛᱮ ᱜᱟᱹᱛᱷᱱᱤ ᱨᱟᱠᱟᱵ ᱢᱮᱱᱟᱜ ᱟᱠᱟᱫᱟ᱾ ᱟᱨ ᱵᱟᱹᱠᱤ ᱚᱱᱮ, ᱟᱨ ᱦᱳᱭ, ᱚᱱᱟᱜᱮ᱾ ᱮᱱᱠᱷᱟᱱ ᱟᱞᱮ ᱦᱟᱸᱜ ᱱᱚᱰᱮ ᱡᱟᱦᱟᱸᱭ ᱠᱚ ᱥᱮᱴᱮᱨ ᱢᱮᱱᱟᱜ ᱞᱮᱭᱟ, ᱛᱮᱦᱮᱧᱟᱜ ᱱᱚᱣᱟ ᱡᱮᱞᱮᱧ ᱥᱮᱨᱮᱧ ᱨᱮ ᱟᱛᱳ ᱨᱮᱱ ᱦᱚᱲ ᱠᱚ ᱛᱮᱦᱮᱧᱟᱜ ᱠᱟᱹᱢᱤ ᱦᱚᱨᱟ ᱡᱟᱦᱟᱸ ᱠᱚ ᱥᱟᱯᱲᱟᱣ ᱟᱠᱟᱫ ᱫᱚ, ᱟᱫᱚ ᱚᱱᱟᱜᱮ ᱪᱚᱞᱚ ᱵᱚᱱ ᱢᱟᱲᱟᱝᱚᱜᱼᱟ, ᱚᱱᱛᱮ ᱜᱮ ᱧᱮᱞ ᱞᱮᱜᱮ ᱵᱚᱱ᱾ ᱢᱩᱪᱟᱹᱫ ᱫᱷᱟᱹᱨᱤᱡ ᱦᱚᱸᱜᱼᱚᱭ ᱵᱚᱱ ᱧᱮᱞᱮᱜᱼᱟ, ᱡᱮᱞᱮᱧ ᱥᱮᱨᱮᱧ ᱠᱩᱞᱦᱤ ᱟᱞᱮ ᱞᱮ ᱥᱮᱴᱮᱨᱮᱱᱟ᱾ ᱱᱚᱜᱼᱚᱭ ᱧᱮᱞᱮᱫᱼᱟ ᱵᱚᱱ ᱠᱩᱞᱦᱤ ᱨᱮ᱾ ᱟᱨ ᱱᱚᱰᱮ ᱦᱟᱸᱜ ᱡᱟᱦᱟᱸᱭ ᱜᱚᱢᱠᱮ ᱠᱚ ᱢᱮᱱᱟᱜ ᱠᱚᱣᱟ, ᱱᱩᱠᱩ ᱠᱟᱹᱢᱤ ᱦᱚᱨᱟ ᱵᱟᱠᱷᱨᱟ ᱛᱮ, ᱛᱮᱦᱮᱧᱟᱜ ᱠᱟᱹᱢᱤ ᱦᱚᱨᱟ ᱵᱟᱠᱷᱨᱟ ᱛᱮ ᱠᱚ ᱨᱮᱰᱤᱭᱮᱫ ᱛᱟᱵᱚᱱᱟ᱾ ᱟᱪᱪᱷᱟ, ᱚᱠᱟ ᱱᱚᱜᱼᱚᱭ ᱵᱚᱱ ᱧᱮᱞᱮᱫᱼᱟ ᱱᱚᱣᱟ ᱥᱟᱝ ᱠᱩᱞᱦᱤ, ᱚᱱᱛᱮ ᱜᱚᱢᱠᱮ ᱠᱚ ᱫᱩᱲᱩᱵ ᱟᱠᱟᱱᱟ᱾ ᱟᱨ ᱪᱚᱞᱚ, ᱛᱤᱱᱟᱹᱜ ᱜᱟᱱ ᱠᱚ ᱯᱚᱞᱚᱢᱮᱜᱼᱟ ᱛᱮᱦᱮᱧᱟᱜ ᱠᱟᱹᱢᱤ ᱵᱟᱠᱷᱨᱟ ᱛᱮ, ᱚᱱᱟᱜᱮ ᱠᱟᱹᱴᱤᱡ ᱛᱟᱺᱜᱤ ᱨᱮᱵᱚ ᱛᱟᱦᱮᱱ ᱢᱟ ᱟᱨ ᱡᱚᱲᱟᱣ ᱜᱮᱵᱚᱱ ᱛᱟᱦᱮᱱ ᱢᱟ ᱱᱚᱣᱟ ᱵᱷᱤᱰᱤᱭᱳ ᱨᱮ᱾ ᱠᱟᱹᱴᱤᱡ ᱵᱚᱱ ᱧᱮᱞᱟ ᱢᱤᱫ ᱡᱷᱚᱞᱚᱠ ᱜᱟᱱ᱾ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱮᱢᱟᱱ ᱠᱚᱲᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱯᱩᱥ ᱜᱩᱰᱩ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱯᱩᱥ ᱜᱩᱰᱩ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱵᱮᱢᱟᱱ ᱠᱚᱲᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱯᱩᱥ ᱜᱩᱰᱩ ᱵᱮᱢᱟᱱ ᱠᱚᱲᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱯᱩᱥ ᱜᱩᱰᱩ ᱢᱩᱨᱫᱟᱵᱟᱫ᱾ ᱢᱩᱨᱫᱟᱵᱟᱫ᱾ ᱛᱚ ᱢᱩᱪᱟᱹᱫ ᱫᱷᱟᱹᱨᱤᱡ ᱛᱮᱦᱮᱧᱟᱜ ᱡᱟᱦᱟᱸ ᱱᱚᱣᱟ ᱡᱮᱞᱮᱧ ᱥᱮᱨᱮᱧ ᱨᱮᱭᱟᱜ ᱠᱟᱹᱢᱤ ᱦᱚᱨᱟ ᱧᱮᱞ ᱠᱮᱜᱼᱟ ᱯᱮ, ᱢᱤᱫ ᱡᱷᱚᱞᱚᱠ ᱯᱮ ᱧᱮᱞ ᱠᱮᱜᱼᱟ ᱛᱮᱦᱮᱧᱟᱜ ᱠᱟᱹᱢᱤ ᱦᱚᱨᱟ᱾ ᱟᱨ ᱵᱟᱹᱠᱤ ᱡᱟᱦᱟᱸ ᱠᱟᱱᱟ ᱦᱟᱸᱜ, ᱱᱚᱣᱟ ᱢᱟ ᱟᱵᱚ ᱥᱟᱶᱛᱟ ᱮᱵᱷᱮᱱ ᱪᱮᱱᱮᱞ ᱥᱟᱶᱛᱮ ᱵᱤᱫᱩ ᱪᱟᱸᱫᱟᱱ ᱪᱮᱱᱮᱞ ᱠᱚᱨᱮ ᱟᱵᱚ ᱵᱚᱱ ᱧᱟᱢᱟ᱾ ᱟᱨ ᱢᱤᱫ ᱡᱷᱚᱞᱚᱠ ᱵᱚᱱ ᱧᱮᱞ ᱠᱮᱜᱼᱟ, ᱢᱮᱱᱠᱷᱟᱱ ᱱᱚᱣᱟ ᱠᱚᱨᱮᱱᱟᱜ ᱯᱷᱩᱞ ᱵᱷᱤᱰᱤᱭᱳ ᱫᱚ ᱦᱟᱸᱜ ᱚᱱᱟ ᱪᱮᱱᱮᱞ ᱠᱚᱨᱮ ᱵᱚᱱ ᱧᱟᱢᱟ᱾ ᱟᱨ ᱮᱱᱠᱷᱟᱱ ᱪᱚᱞᱚ, ᱦᱚᱸᱜᱼᱚᱭ ᱧᱮᱞᱮᱫ ᱵᱚᱱ ᱦᱟᱸᱜ ᱛᱟᱭᱚᱢ ᱥᱮᱱ ᱡᱮᱞᱮᱧ ᱥᱮᱨᱮᱧ ᱠᱩᱞᱦᱤ᱾ ᱛᱚ ᱚᱱᱟᱜᱮ ᱠᱟᱹᱢᱤ ᱦᱚᱨᱟ ᱢᱟ ᱢᱩᱪᱟᱹᱫ ᱮᱱ ᱠᱷᱟᱱ ᱢᱟ ᱨᱩᱣᱟᱹᱲ ᱦᱩᱭᱩᱜᱼᱟ ᱛᱮᱦᱮᱧ ᱫᱚ᱾ ᱟᱨ ᱪᱚᱞᱚ ᱮᱱᱠᱷᱟᱱ ᱫᱮᱠᱷᱤ ᱚᱸᱰᱮ ᱠᱷᱚᱱ ᱵᱚᱱ ᱧᱮᱞᱟ ᱵᱞᱚᱜ ᱢᱩᱪᱟᱹᱫ ᱨᱮᱱᱟᱜ᱾ ᱛᱚ ᱱᱚᱰᱮ ᱜᱮ ᱛᱷᱩᱠᱩᱢ ᱛᱟᱦᱮᱱᱟ᱾ ᱛᱮᱦᱮᱧ ᱟᱞᱮ ᱡᱟᱦᱟᱸ ᱱᱚᱣᱟ ᱠᱚ ᱵᱟᱨᱭᱟ ᱯᱮᱭᱟ ᱪᱮᱱᱮᱞ ᱟᱛᱮ ᱟᱞᱮ ᱱᱚᱣᱟ ᱡᱮᱞᱮᱧ ᱥᱮᱨᱮᱧ ᱟᱛᱳ ᱞᱮ ᱥᱮᱴᱮᱨ ᱞᱮᱱ ᱫᱚ, ᱛᱚ ᱱᱚᱣᱟ ᱨᱮᱭᱟᱜ ᱠᱟᱹᱢᱤ ᱦᱚᱨᱟ ᱠᱟᱹᱴᱤᱡ ᱪᱟᱞᱟᱝ ᱢᱤᱫ ᱡᱷᱚᱞᱚᱠ ᱤᱧ ᱩᱫᱩᱜ ᱟᱵᱚᱱᱟ, ᱧᱮᱞ ᱠᱮᱜᱼᱟ ᱯᱮ᱾ ᱦᱮᱸ, ᱱᱚᱣᱟ ᱨᱮᱭᱟᱜ ᱯᱷᱩᱞ ᱵᱷᱤᱰᱤᱭᱳ ᱦᱟᱸᱜ ᱦᱤᱡᱩᱜᱼᱟ ᱚᱱᱟ ᱠᱚ ᱵᱟᱨᱭᱟ ᱯᱮᱭᱟ ᱪᱮᱱᱮᱞ ᱨᱮᱜᱮ, ᱡᱟᱦᱟᱸ ᱫᱚ ᱥᱟᱶᱛᱟ ᱮᱵᱷᱮᱱ, ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ, ᱥᱟᱶᱛᱮ ᱱᱚᱣᱟ ᱚᱱᱤᱞ ᱪᱚᱱᱫᱨᱚ ᱢᱟᱱᱰᱤ ᱚᱯᱷᱤᱥᱤᱭᱟᱞ᱾ ᱱᱚᱣᱟ ᱠᱚ ᱪᱮᱱᱮᱞ ᱨᱮ ᱯᱷᱩᱞ ᱵᱷᱤᱰᱤᱭᱳ ᱯᱮ ᱧᱟᱢᱟ᱾ ᱛᱚ ᱱᱚᱣᱟ ᱨᱮᱫᱚ ᱢᱤᱫ ᱡᱷᱚᱞᱚᱠ ᱜᱮ ᱛᱟᱦᱮᱸ ᱠᱟᱱᱟ᱾ ᱟᱨ ᱱᱚᱜᱼᱚᱭ ᱵᱚᱱ ᱧᱮᱞᱮᱫ ᱠᱚᱣᱟ ᱛᱟᱭᱚᱢ ᱥᱮᱱ, ᱡᱟᱦᱟᱸ ᱛᱤᱱᱟᱹᱜ ᱱᱚᱣᱟ ᱡᱮᱞᱮᱧ ᱥᱮᱨᱮᱧ ᱟᱛᱳ ᱨᱮᱱ ᱠᱚ ᱡᱟᱣᱨᱟ ᱞᱮᱱᱟ ᱛᱮᱦᱮᱧᱟᱜ ᱠᱟᱹᱢᱤ ᱦᱚᱨᱟ ᱤᱫᱤ ᱵᱟᱠᱷᱨᱟ ᱛᱮ᱾ ᱛᱚ ᱪᱚᱞᱚ, ᱱᱚᱣᱟ ᱵᱞᱚᱜ ᱦᱟᱸᱜ ᱛᱮᱦᱮᱧ ᱱᱚᱰᱮ ᱜᱮ ᱢᱩᱪᱟᱹᱫ ᱛᱟᱦᱮᱸᱭᱮᱱᱟ᱾ ᱮᱱᱠᱷᱟᱱ ᱪᱚᱞᱚ, ᱟᱵᱚ ᱦᱚᱸ ᱟᱵᱚ ᱟᱹᱛᱩ ᱫᱤᱥᱚᱢ ᱵᱚᱱ ᱨᱩᱣᱟᱹᱲᱟ᱾ ᱦᱳᱭ, ᱢᱟ ᱮᱱᱠᱷᱟᱱ ᱡᱚᱦᱟᱨ ᱥᱟᱱᱟᱢ ᱧᱮᱧᱮᱞ ᱠᱚ ᱢᱩᱪᱟᱹᱫ ᱫᱷᱟᱹᱵᱤᱡ ᱛᱮ ᱧᱮᱞ ᱞᱟᱹᱜᱤᱫ ᱛᱮ᱾ ᱛᱚ ᱪᱚᱞᱚ ᱮᱱᱠᱷᱟᱱ ᱢᱩᱪᱟᱹᱫ ᱡᱚᱦᱟᱨ ᱢᱟ᱾